ᱛᱚ ᱫᱟᱫᱟ, ᱦᱮᱸ, ᱱᱤᱛᱚᱜ ᱧᱮᱞ ᱢᱟᱵᱚᱱ ᱧᱮᱞ ᱵᱟᱲᱟ ᱠᱮᱫ᱾ ᱟᱹᱰᱤ ᱡᱚᱛᱷᱟᱛ ᱨᱮᱱᱟᱜ ᱠᱟᱛᱷᱟ ᱠᱟᱱᱟ᱾ ᱠᱚᱱ ᱠᱤᱪᱷᱩ ᱵᱷᱟᱭ? ଆଜି ହେଉଛି ଗଣେଶ ପୂଜା। ᱟᱨ ᱦᱮᱞᱳ ᱜᱟᱛᱮ, ᱟᱨ ᱯᱩᱭᱞᱩ ᱨᱮ ᱥᱟᱱᱟᱢ ᱠᱚ ᱡᱚᱦᱟᱨ, ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧ ᱫᱚ ᱛᱟᱵᱚᱱ ᱱᱚᱜᱼᱚ ᱱᱚᱝᱠᱟ ᱦᱟᱸᱜ ᱜᱮᱴᱟᱯ ᱨᱮ ᱢᱮᱱᱟᱜ ᱞᱮᱭᱟ ᱛᱟᱵᱚᱱ᱾ ᱛᱮᱦᱮᱧ ᱨᱮᱱᱟᱜ ᱵᱷᱤᱰᱤᱭᱳ ᱫᱚ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ᱾ ᱛᱮᱦᱮᱧᱟᱜ ᱫᱚ ᱦᱟᱸᱜ ᱟᱯᱮ ᱯᱮ ᱴᱷᱤᱠᱟᱹᱭᱮᱫ ᱜᱮᱭᱟ, ᱛᱮᱦᱮᱧ ᱫᱚ ᱦᱟᱸᱜ ᱟᱵᱚ ᱡᱟᱦᱟᱸ ᱜᱚᱬᱮᱥ ᱵᱟᱵᱟ ᱦᱟᱸᱜ ᱯᱩᱡᱟᱹ ᱫᱤᱱ ᱠᱟᱱᱟ ᱦᱟᱸᱜ᱾ ᱟᱨ ᱥᱟᱶ ᱥᱟᱶᱛᱮ ᱡᱚᱛᱚ ᱦᱟᱸᱜ ᱱᱩᱠᱩ ᱧᱮᱞ ᱠᱚᱣᱟ ᱯᱮ ᱛᱟᱦᱞᱮ᱾ Hello guys. Hello guys. ᱟᱨ ᱱᱚᱜᱼᱚ ᱱᱚᱝᱠᱟ ᱛᱟᱵᱚᱱ ᱛᱟᱦᱞᱮ ᱱᱤᱛᱚᱜ ᱫᱚ ᱦᱟᱸᱜ ᱞᱟᱦᱟ ᱥᱮᱫ ᱵᱚᱱ ᱪᱟᱞᱟᱜᱼᱟ᱾ ᱟᱨ ᱵᱷᱤᱰᱤᱭᱳ ᱠᱚ ᱡᱟᱹᱥᱛᱤ ᱱᱚᱰᱮ ᱵᱟᱝ ᱵᱮᱱᱟᱣ ᱠᱟᱛᱮ ᱢᱟᱲᱟᱝ ᱥᱮᱫ ᱤᱧ ᱫᱮᱠᱷᱟᱣ ᱯᱮ ᱛᱟᱵᱚᱱ ᱦᱟᱸᱜ᱾ ᱟᱨ ᱛᱮᱦᱮᱧ ᱫᱚ ᱯᱩᱨᱟᱹ ᱞᱮ ᱡᱚᱢᱠᱟᱣ ᱤᱫᱤᱭᱟ ᱛᱟᱵᱚᱱ ᱦᱟᱸᱜ ᱡᱚᱛᱚ ᱦᱚᱲ, ᱡᱮᱦᱮᱛᱩ ᱩᱱᱟᱹᱜ ᱢᱟᱱᱮ ᱨᱤᱞᱟᱹᱢᱟᱞᱟ ᱥᱟᱱᱛᱟᱲ ᱥᱚᱢᱟᱡᱽ ᱨᱮ ᱛᱩᱞ ᱫᱚᱦᱚ ᱟᱠᱟᱱ ᱫᱤᱱ ᱛᱮ ᱦᱟᱸᱜ, ᱟᱨ ᱚᱱᱟ ᱞᱮ ᱫᱚᱦᱚᱭ ᱜᱮᱭᱟᱞᱮ ᱟᱥᱟ ᱟᱠᱟᱫ ᱞᱮ᱾ ᱟᱫᱚ ᱡᱟᱹᱥᱛᱤ ᱰᱮᱨᱤ ᱵᱟᱝ ᱠᱟᱛᱮ ᱫᱮᱞᱟ ᱵᱚᱱ ᱵᱷᱤᱰᱤᱭᱳ ᱥᱮᱫ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱟᱨ ᱪᱮᱫ ᱞᱮᱠᱟᱜ ᱠᱟᱱᱟ ᱦᱟᱸᱜ ᱚᱱᱟ ᱡᱚᱛᱚ ᱵᱷᱤᱰᱤᱭᱳ ᱯᱟᱨᱴ ᱵᱟᱭ ᱯᱟᱨᱴ ᱤᱧ ᱫᱮᱠᱷᱟᱣ ᱯᱮ ᱛᱟᱵᱚᱱ, ᱦᱮᱸ ᱞᱟ? ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱱᱚᱰᱮ ᱦᱟᱸᱜ ᱵᱷᱤᱰᱤᱭᱳᱧ ᱢᱩᱪᱟᱹᱫᱮᱜᱼᱟ᱾ ᱟᱨ ᱫᱮᱞᱟ ᱵᱚᱱ ᱢᱟᱲᱟᱝ ᱥᱮᱫ ᱤᱧ ᱫᱮᱠᱷᱟᱣ ᱯᱮ ᱛᱟᱵᱚᱱ᱾ ᱚᱱᱠᱟ ᱛᱟᱵᱚᱱ ᱦᱟᱸᱜ ᱞᱮ ᱚᱰᱚᱠ ᱩᱛᱟᱹᱨ ᱟᱠᱟᱱᱟ ᱡᱚᱛᱚ ᱜᱮ᱾ ᱟᱨ ᱱᱤᱛᱚᱜ ᱢᱟ ᱛᱟᱵᱚᱱ ᱦᱟᱸᱜ ᱫᱟᱜ ᱫᱟᱜ ᱫᱷᱟᱨᱟᱭ ᱥᱮ, ᱫᱟᱜ ᱫᱚ ᱢᱟᱱᱮ ᱛᱮᱦᱮᱧ ᱢᱟ ᱥᱮᱛᱟᱜ ᱨᱮ ᱠᱟᱹᱡ ᱥᱟᱹᱜᱩᱱ ᱧᱚᱜᱟᱜ ᱞᱮᱭᱟ ᱵᱟᱪᱮ, ᱦᱮᱸ? ᱪᱮᱫ ᱞᱮᱠᱟ ᱵᱤᱫᱟᱭ ᱵᱚ? ᱦᱳᱭ, ᱛᱮᱦᱮᱧ ᱥᱟᱹᱜᱩᱱ ᱧᱚᱜ ᱜᱮ᱾ ᱟᱨ ᱟᱵᱚ ᱡᱟᱦᱟᱸᱭ ᱢᱟ ᱛᱟᱭᱱᱚᱢ ᱪᱤᱱᱛᱟᱹ ᱨᱮᱞᱮ ᱯᱟᱲᱟᱣ ᱞᱮᱱᱟ ᱠᱟᱹᱴᱤᱡ ᱡᱮ ᱟᱹᱥᱩᱲᱟ ᱥᱮ ᱵᱟᱝ᱾ ᱦᱮᱸ? ᱵᱟᱝ, ᱛᱮᱦᱮᱧ ᱫᱟᱜ ᱜᱮ ᱪᱮᱫ ᱞᱮᱠᱟᱢ ᱵᱩᱡᱷᱟᱹᱣ ᱮᱫᱟ? ᱛᱮᱦᱮᱧᱟᱜ ᱢᱟᱥᱮ ᱞᱟᱹᱭ ᱯᱮ ᱛᱟᱵᱚᱱ ᱠᱚᱲᱟ ᱠᱚ᱾ ᱟᱹᱰᱤ ᱨᱚᱢ ᱡᱷᱚᱢ ᱵᱩᱡᱷᱟᱹᱜ ᱠᱟᱱᱟ᱾ ᱫᱟᱨᱟᱢ ᱠᱮᱫᱟᱭ ᱛᱮᱦᱮᱧ᱾ ᱡᱟ ᱛᱮᱦᱮᱧ ᱫᱚ ᱟᱞᱮ ᱦᱟᱸᱜ ᱵᱟᱝ ᱪᱟᱸᱫᱚ ᱵᱚᱸᱜᱟ ᱦᱚᱸ ᱟᱹᱰᱤ ᱥᱮᱛᱟᱜ ᱯᱟᱭᱟᱨ ᱨᱮᱜᱮ ᱥᱟᱨ ᱥᱟᱹᱜᱩᱱ ᱟᱠᱟᱫ ᱞᱮᱭᱟ ᱛᱟᱵᱚᱱ᱾ ᱟᱫᱚ ᱚᱱᱟ ᱥᱟᱨ ᱥᱟᱹᱜᱩᱱ ᱥᱟᱶ ᱥᱟᱶ ᱛᱮᱜᱮ ᱟᱞᱮ ᱞᱮ ᱚᱰᱚᱠ ᱟᱠᱟᱱᱟ ᱡᱚᱛᱚ ᱟᱯᱮ ᱨᱩᱥᱤᱠᱟ ᱠᱚᱲᱟ ᱦᱟᱸᱜ ᱡᱚᱛᱚ ᱮᱠᱷᱮᱱ ᱱᱚᱛᱮ ᱮᱠᱷᱮᱱ ᱥᱟᱹᱨᱤ ᱥᱟᱱᱛᱟᱲ ᱢᱟᱱᱮ ᱴᱩᱰᱩ, ᱦᱮᱢᱵᱨᱚᱢ, ᱢᱩᱨᱢᱩ, ᱢᱟᱨᱰᱤ ᱟᱨ ᱥᱚᱨᱮᱱ᱾ ᱟᱨ ᱵᱟᱰᱟᱭ ᱜᱮᱭᱟ ᱯᱮ, ᱡᱩᱫᱤ ᱟᱞᱮ ᱞᱮ ᱥᱟᱱᱛᱟᱲ ᱠᱚ ᱢᱤᱫᱚᱜᱼᱟ ᱠᱷᱟᱱ ᱡᱟᱦᱟᱸ ᱨᱮᱜᱮ ᱵᱟᱰᱟᱭ ᱯᱮ, ᱚᱸᱰᱮ ᱡᱚᱛᱚ ᱫᱤᱱ ᱜᱮ ᱥᱟᱨ ᱥᱟᱹᱜᱩᱱᱚᱜ ᱛᱟᱵᱚᱱᱟ, ᱦᱮᱸ ᱞᱟ? ᱟᱨ ᱟᱞᱮ ᱦᱚᱸ ᱚᱱᱠᱟ ᱜᱮᱞᱮ ᱪᱟᱦᱮᱸ, ᱟᱫᱚ ᱱᱤᱛᱚᱜ ᱫᱚ ᱦᱟᱸᱜ ᱢᱟᱲᱟᱝ ᱥᱮᱫ ᱞᱮ ᱪᱟᱞᱟᱜ ᱠᱟᱱᱟ ᱛᱟᱵᱚᱱ, ᱱᱚᱝᱠᱟ ᱫᱟᱜ ᱧᱚᱜ ᱟᱠᱟᱫ ᱥᱮ, ᱟᱫᱚ ᱦᱟᱸᱜ ᱩᱱᱟᱹᱜ ᱢᱟᱱᱮ ᱨᱟᱹᱥᱠᱟᱹ ᱢᱚᱛᱞᱚᱵ ᱞᱚᱥᱚᱫ ᱢᱚᱥᱚᱫ ᱧᱚᱜ ᱟᱠᱟᱱᱟ ᱥᱮ ᱨᱟᱥᱛᱟ ᱠᱚ᱾ ᱟᱨ ᱱᱚᱣᱟ ᱢᱟᱧ ᱫᱮᱠᱷᱟᱣ ᱠᱮᱫ ᱛᱟᱵᱚᱱ, ᱱᱚᱣᱟ ᱢᱟ ᱦᱟᱸᱜ ᱦᱩᱭᱩᱜ ᱠᱟᱱᱟ ᱪᱮᱫ ᱫᱩᱛᱤ ᱪᱟᱸᱫᱽ ᱥᱴᱮᱰᱤᱭᱟᱢ ᱛᱟᱵᱚᱱ, ᱦᱮᱸ ᱞᱟ? ᱟᱨ ᱪᱮᱫ ᱤᱧ ᱞᱟᱹᱭ ᱟᱯᱮ? ᱪᱮᱫ ᱞᱟᱹᱭ ᱛᱮᱢᱟ ᱵᱟᱭ ᱜᱟᱱᱚᱜ ᱛᱟᱵᱚᱱ ᱟᱨ ᱢᱮᱱ ᱛᱮᱦᱚᱸ ᱵᱟᱭ ᱜᱟᱱᱚᱜᱼᱟ, ᱚᱠᱟ ᱞᱮᱠᱟᱧ ᱞᱟᱹᱭ ᱟᱯᱮ ᱛᱟᱵᱚᱱ, ᱦᱮᱸ ᱞᱟ? ᱩᱱᱟᱹᱜ ᱨᱟᱹᱥᱠᱟᱹ ᱵᱩᱡᱷᱟᱹᱜ ᱠᱟᱱᱟ᱾ ᱟᱨ ᱪᱮᱫ ᱤᱧ ᱢᱮᱛᱟ ᱯᱮᱭᱟ? ᱫᱮᱞᱟ ᱵᱚᱱ ᱦᱟᱸᱜ ᱢᱟᱲᱟᱝ ᱥᱮᱫ ᱤᱧ ᱫᱮᱠᱷᱟᱣ ᱟᱯᱮ ᱠᱟᱱᱟ ᱵᱷᱤᱰᱤᱭᱳ ᱥᱮᱫ, ᱦᱮᱸ ᱞᱟ, ᱞᱟᱦᱟ ᱯᱮ᱾ ᱟᱨ ᱛᱮᱦᱮᱧ ᱫᱚ ᱵᱷᱳᱜᱽ ᱡᱚᱢ ᱫᱷᱟᱹᱵᱤᱡ ᱤᱧ ᱫᱮᱠᱷᱟᱣ ᱟᱯᱮ ᱛᱟᱵᱚᱱ, ᱪᱮᱫ ᱞᱮᱠᱟ ᱨᱮ ᱦᱟᱸᱜ ᱡᱚᱛᱚ ᱥᱟᱱᱛᱟᱲ ᱠᱚᱲᱟ ᱠᱚ ᱨᱮᱰᱤ ᱟᱠᱟᱱᱟ ᱡᱚᱢ ᱞᱟᱹᱜᱤᱫ᱾ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱮᱱᱠᱷᱟᱱ ᱱᱚᱰᱮ ᱦᱟᱸᱜ ᱱᱚᱣᱟ ᱫᱚᱧ ᱢᱩᱪᱟᱹᱫᱮᱫ ᱛᱟᱵᱚᱱ᱾ ᱱᱤᱛᱚᱜ ᱫᱚ ᱦᱟᱸᱜ ᱤᱧ ᱫᱮᱠᱷᱟᱣ ᱟᱯᱮᱭᱟ ᱥᱤᱫᱷᱟᱹ ᱦᱟᱸᱰᱮ ᱵᱚᱱ ᱧᱟᱯᱟᱢᱟ᱾ ᱚᱠᱟᱨᱮ ᱢᱟᱥᱮ? ᱡᱟᱦᱟᱸ ᱨᱮ ᱟᱵᱚᱣᱟᱜ ᱵᱚᱸᱜᱟ ᱦᱩᱭᱩᱜ ᱠᱟᱱᱟ ᱦᱟᱸᱜ, ᱵᱟᱝ, ᱜᱚᱬᱮᱥ ᱵᱟᱵᱟ ᱦᱟᱸᱜ ᱵᱚᱸᱜᱟ ᱛᱟᱹᱠᱤᱱ ᱦᱩᱭᱩᱜ ᱠᱟᱱᱟ, ᱚᱸᱰᱮ ᱦᱟᱸᱜ ᱪᱟᱞᱟᱣ ᱛᱮᱞᱮ ᱫᱮᱠᱷᱟᱣ ᱟᱵᱤᱱᱟᱹᱧ᱾ ᱟᱪᱪᱷᱟ ᱫᱮᱞᱟ, ᱟᱨ ᱱᱚᱰᱮ ᱜᱮ ᱦᱟᱸᱜ ᱱᱚᱣᱟ ᱫᱚᱧ ᱢᱩᱪᱟᱹᱫᱮᱫ ᱛᱟᱵᱚᱱ᱾ ᱛᱟᱨᱯᱚᱨᱮ ᱱᱚᱰᱮ ᱞᱮ ᱥᱮᱴᱮᱨ ᱮᱱᱟ ᱛᱟᱵᱚᱱ ᱜᱮᱴ ᱨᱮ, ᱱᱚᱣᱟ ᱫᱚ ᱦᱟᱸᱜ ᱚᱱᱟ ᱜᱮᱴ ᱠᱟᱱᱟ ᱛᱟᱵᱚᱱ ᱦᱟᱸᱜ, ᱡᱟᱦᱟᱸ ᱞᱮ ᱮᱱᱴᱨᱤᱜᱼᱟ᱾ ᱟᱨ ᱱᱚᱰᱮ ᱦᱟᱸᱜ ᱧᱮᱞᱮᱫ ᱠᱚᱣᱟ ᱡᱮ ᱡᱚᱛᱚ ᱜᱮ ᱦᱟᱸᱜ ᱞᱟᱭᱤᱱ ᱠᱟᱛᱮ ᱠᱚ ᱪᱟᱞᱟᱜ ᱠᱟᱱᱟ ᱟᱵᱚᱨᱮᱱ ᱠᱩᱲᱤ ᱵᱚᱦᱤᱱ ᱠᱚ, ᱟᱨ ᱦᱟᱱᱛᱮ ᱨᱮ ᱢᱮᱱᱟᱜ ᱠᱚᱣᱟ ᱠᱚᱲᱟ ᱵᱚᱭᱦᱟ, ᱠᱚᱲᱟ ᱵᱚᱭᱦᱟ ᱠᱚ ᱢᱮᱱᱟᱜ ᱠᱚ ᱛᱟᱵᱚᱱᱟ, ᱦᱮᱸ ᱞᱮ᱾ ᱛᱟᱦᱚᱞᱮ ᱱᱤᱛᱚᱜ ᱦᱟᱸᱜ ᱱᱚᱣᱟ ᱠᱚ ᱤᱭᱟᱹ ᱵᱟᱲᱟ ᱠᱟᱛᱮ ᱛᱚᱞᱮ ᱪᱟᱞᱟᱜ ᱛᱟᱞᱮ ᱦᱟᱸᱜ ᱢᱚᱱᱫᱤᱨ ᱥᱮᱫ ᱞᱮ ᱵᱚᱞᱚ ᱧᱚᱜᱚᱜᱼᱟ᱾ ᱟᱨ ᱢᱚᱱᱫᱤᱨ ᱥᱮᱫ ᱫᱚᱞᱤᱧ ᱫᱮᱠᱷᱟᱣ ᱧᱚᱜ ᱯᱮ ᱦᱟᱸᱜ, ᱫᱮᱞᱟ ᱵᱚᱱ᱾ ᱱᱤᱛᱚᱜ ᱫᱚ ᱦᱮᱡ ᱦᱮᱡ ᱛᱮᱜᱮ ᱞᱮ ᱦᱮᱡ ᱥᱮᱴᱮᱨ ᱮᱱᱟ ᱛᱟᱵᱚᱱ ᱦᱟᱸᱜ ᱱᱚᱰᱮ ᱚᱠᱟᱛᱮ ᱢᱟᱥᱮ, ᱢᱚᱱᱫᱤᱨ ᱩᱛᱟᱹᱨ ᱡᱮ, ᱦᱮᱸ᱾ ᱱᱚᱣᱟ ᱫᱚ ᱦᱟᱸᱜ ᱡᱚᱛᱚ ᱢᱚᱱᱫᱤᱨ ᱠᱟᱱᱟ ᱛᱟᱵᱚᱱ᱾ ᱟᱨ ᱛᱚ ᱦᱟᱸᱜ ᱚᱱᱟ ᱢᱟᱲᱟᱝ ᱵᱷᱤᱰᱤᱭᱳ ᱨᱤᱧ ᱫᱮᱠᱷᱟᱣ ᱵᱟᱲᱟ ᱟᱠᱟᱫ ᱯᱮᱜᱮᱭᱟ᱾ ᱟᱨ ᱱᱤᱛᱚᱜ ᱤᱧ ᱪᱟᱦᱟᱣᱟ ᱤᱧ ᱫᱚᱦᱲᱟᱧ ᱫᱮᱠᱷᱟᱣ ᱧᱚᱜ ᱟᱯᱮᱭᱟ ᱛᱟᱵᱚᱱ ᱦᱟᱸᱜ᱾ ᱟᱨ ᱪᱮᱫ ᱤᱧ ᱞᱟᱹᱭ ᱟᱯᱮᱭᱟ, ᱡᱚᱛᱚ ᱠᱚ ᱦᱮᱡ ᱟᱠᱟᱱ ᱛᱟᱵᱚᱱ ᱜᱟᱛᱮ ᱜᱤᱫᱽᱨᱟᱹ, ᱥᱮ ᱟᱹᱰᱤ ᱠᱚᱴᱟ ᱵᱩᱡᱷᱟᱹᱜ ᱠᱟᱱᱟ᱾ ᱛᱟᱦᱚᱞᱮ ᱱᱚᱰᱮ ᱜᱮ ᱦᱟᱸᱜ ᱪᱚᱯᱚᱞ ᱠᱚ ᱛᱩᱫ ᱵᱟᱲᱟ ᱧᱚᱜ ᱛᱟᱵᱚᱱ᱾ ᱟᱨ ᱛᱟᱦᱚᱞᱮ ᱞᱟᱦᱟᱜᱼᱟ ᱦᱟᱸᱜ ᱵᱟᱹᱭ ᱵᱟᱹᱭ ᱛᱮ ᱟᱞᱮ ᱦᱚᱸ᱾ ᱟᱫᱚ ᱵᱷᱤᱭᱩ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ ᱦᱟᱸᱜ, ᱡᱚᱛᱚ ᱱᱚᱰᱮ ᱢᱮᱱᱟᱜ ᱞᱮᱭᱟ, ᱟᱞᱮᱨᱮᱱ ᱢᱟᱹᱫᱟᱹᱲᱤᱭᱟᱹ ᱠᱚ ᱵᱟᱝ ᱟᱨ ᱟᱞᱮᱨᱮᱱ ᱨᱟᱹᱥᱠᱟᱹ ᱨᱚᱢᱚᱡᱽ ᱠᱚᱲᱟ ᱠᱚ ᱛᱟᱵᱚᱱ ᱱᱚᱝᱠᱟ ᱦᱟᱸᱜ᱾ ᱟᱪᱪᱷᱟ, ᱞᱟᱹᱭ ᱯᱮ ᱢᱟ, ᱛᱤᱱᱟᱹᱜ ᱟᱨ ᱛᱤᱱᱟᱹᱜ ᱤᱧ ᱫᱮᱠᱷᱟᱣ ᱯᱮ ᱛᱟᱵᱚᱱ ᱱᱚᱣᱟ? ᱟᱨ ᱦᱟᱱᱟ ᱫᱚ, ᱦᱟᱱᱟ ᱡᱟᱦᱟᱸ ᱧᱮᱞᱚᱜ ᱠᱟᱱ ᱛᱟᱵᱚᱱᱟ, ᱚᱱᱟ ᱫᱚ ᱦᱟᱸᱜ ᱤᱭᱟᱹ ᱦᱚᱱᱩᱢᱟᱱ ᱢᱚᱱᱫᱤᱨ ᱠᱟᱱᱟ ᱛᱟᱵᱚᱱ᱾ ᱟᱨ ᱦᱟᱱᱛᱮ ᱡᱮ ᱢᱮᱱᱟᱜᱼᱟ, ᱦᱟᱱᱛᱮ ᱦᱟᱸᱜ ᱚᱱᱛᱮᱧ ᱫᱟᱬᱟ ᱫᱮᱠᱷᱟᱣ ᱯᱮ ᱛᱟᱵᱚᱱ ᱦᱟᱸᱜ, ᱚᱱᱛᱮ ᱫᱚ ᱪᱮᱫ ᱨᱟᱫᱷᱟ ᱠᱨᱤᱥᱱᱟ ᱢᱚᱱᱫᱤᱨ ᱟᱨ ᱨᱟᱢ ᱥᱤᱛᱟ, ᱦᱳᱭ, ᱥᱤᱛᱟᱨᱟᱢ ᱢᱚᱱᱫᱤᱨ ᱠᱟᱱᱟ ᱚᱱᱛᱮ ᱫᱚ ᱦᱟᱸᱜ᱾ ᱱᱚᱝᱠᱟ ᱦᱟᱸᱜ ᱛᱚ ᱢᱚᱱᱫᱤᱨ ᱠᱚ ᱦᱟᱸᱜ ᱞᱮ ᱫᱟᱬᱟ ᱵᱟᱲᱟ ᱠᱮᱫ ᱛᱮ ᱦᱟᱸᱜ ᱱᱚᱛᱮ ᱱᱩᱭ ᱛᱟᱹᱞᱤᱧ ᱜᱟᱛᱮ ᱦᱟᱸᱜ ᱧᱟᱢ ᱧᱚᱜ ᱠᱮᱫᱮᱭᱟ, ᱱᱩᱭ ᱵᱟᱲᱮ ᱞᱟᱡᱟᱜ ᱠᱟᱱᱟ ᱵᱩᱡᱷᱟᱹᱣ ᱪᱮ᱾ ᱠᱚᱱ ᱠᱤᱪᱷᱩ ᱠᱟᱹᱭ ᱵᱷᱟᱭ? ଆଜି ହେଉଛି ଗଣେଶ ପୂଜା, ତ ସେଟା ତ ସମସ୍ତେ ଜାଣିଛନ୍ତି ଆଜି ଗଣେଶ ପୂଜା। ତା ହଁ, କିଛି କହିବ? ଗଣେଶ ପୂଜାରେ ସମସ୍ତେ ଆସି ମନ୍ଦିର ଦର୍ଶନ କରୁଛନ୍ତି, ସେଇଟା ଆମକୁ ବହୁତ ଭଲ ଲାଗୁଛି। ଆଉ ମନ୍ଦିରରେ ଯେଉଁ ଭଳିଆ ଗହଳି ଦେଖିପାରୁଛନ୍ତି, ଆଉ ସେଥିରେ ସମସ୍ତଙ୍କୁ ମୁଁ ଆଜି ଅନୁରୋଧ କରିବି ଯେ ଭଗବାନଙ୍କୁ କିଛି ନିଜ ପାଇଁ କିଛି ନିଜ ଜୀବନରେ କିଛି କରିବା ପାଇଁ ତାଙ୍କୁ ଭଗବାନଙ୍କୁ କିଛି ପ୍ରାର୍ଥନା କରନ୍ତୁ ଆଉ ନିଜ ପରିବାର କେମିତି ଭଲ ରହିବ ସେ ବିଷୟରେ ନିଜ ᱡᱟᱦᱳ ᱵᱷᱟᱭ, ᱵᱚᱦᱩᱛ ᱵᱷᱟᱞᱚ ᱠᱚᱭᱞᱮ᱾ ᱟᱨ ᱱᱩᱭ ᱞᱟᱹᱭ ᱦᱚᱪᱚᱭᱮᱫᱟ ᱵᱟᱝᱟ ᱡᱮ ᱟᱞᱮ ᱵᱚᱸᱜᱟ ᱴᱷᱮᱱ ᱱᱤᱭᱟᱹ ᱞᱮ ᱯᱨᱟᱨᱛᱷᱚᱱᱟ ᱠᱟᱱᱟ ᱡᱮ ᱵᱟᱝᱟ ᱟᱞᱮ ᱵᱮᱥ ᱰᱟᱦᱟᱨ ᱛᱮ ᱤᱫᱤ ᱢᱟᱭ, ᱵᱮᱥ ᱚᱞᱚᱜ ᱯᱟᱲᱦᱟᱣ ᱫᱤᱥᱟᱹ ᱟᱞᱮ ᱢᱟ᱾ ᱟᱨ ᱡᱟᱦᱟᱸ ᱢᱮᱱᱟᱜᱼᱟ, ᱛᱮᱦᱮᱧ ᱞᱮᱠᱟᱱ ᱫᱤᱱ ᱨᱮᱞᱮ ᱦᱮᱡ ᱟᱠᱟᱱᱟ, ᱱᱚᱰᱮ ᱢᱚᱱᱫᱤᱨ ᱨᱮᱞᱮ ᱫᱚᱨᱥᱚᱱᱮᱜᱼᱟ, ᱟᱹᱰᱤ ᱠᱩᱥᱤ ᱞᱮ ᱵᱩᱡᱷᱟᱹᱣᱮᱫᱼᱟ ᱟᱞᱮ ᱦᱚᱸ᱾ ᱚᱱᱟ ᱫᱚ ᱱᱩᱠᱤᱱ ᱫᱚ ᱚᱱᱟ ᱠᱤᱱ ᱞᱟᱹᱭ ᱦᱚᱪᱚᱭᱮᱫᱼᱟ᱾ ᱟᱨ ᱱᱩᱠᱤᱱ ᱫᱚ ᱦᱟᱸᱜ, ᱱᱩᱠᱤᱱ ᱵᱷᱟᱭ ᱫᱚᱠᱤᱱ ᱦᱩᱭᱩᱜ ᱠᱟᱱᱟ ᱯᱤᱡᱤ ᱯᱟᱨᱴ 2 ᱦᱟᱸᱜ, ᱵᱟ ᱯᱤᱡᱤ ᱥᱮᱠᱮᱱᱰ ᱤᱭᱟᱨ ᱛᱟᱵᱚᱱ ᱦᱟᱸᱜ᱾ ᱡᱟ ᱵᱷᱟᱭ, ᱵᱚᱦᱩᱛ ᱠᱩᱥᱤ ᱞᱟᱜᱤᱞᱟ᱾ ᱪᱚᱞᱚ ᱵᱷᱟᱭ, ᱟᱫᱚ ᱛᱟᱵᱚᱱ ᱦᱟᱸᱜ ᱯᱷᱳᱴᱳ ᱵᱟᱲᱟ ᱠᱟᱛᱮ ᱦᱟᱸᱜ ᱱᱤᱛᱚᱜ ᱫᱚᱞᱮ ᱢᱟᱲᱟᱝ ᱥᱮᱫ ᱞᱮ ᱞᱟᱦᱟᱜᱼᱟ ᱛᱟᱵᱚᱱ᱾ ᱢᱟᱲᱟᱝ ᱥᱮᱫ ᱢᱟᱱᱮ ᱦᱟᱸᱜ ᱦᱟᱱᱮ ᱡᱚᱜᱚᱱᱱᱟᱛᱷ ᱢᱚᱱᱫᱤᱨ ᱥᱮᱫ ᱞᱮ ᱪᱟᱞᱟᱜᱼᱟ᱾ ᱱᱚᱣᱟ ᱠᱚᱫᱚ ᱧᱮᱞ ᱞᱮᱯᱮ᱾ ᱟᱨ ᱱᱩᱭ ᱵᱷᱟᱭ ᱜᱮ ᱦᱟᱸᱜ ᱚᱠᱟᱭᱱᱟᱭ? ᱱᱩᱭ ᱵᱷᱟᱭ ᱚᱠᱟᱭᱱᱟᱭ? ᱟᱫ ᱠᱮᱫᱮᱭᱟ ᱩᱱᱤ᱾ ᱡᱟ ᱵᱚᱦᱩᱛ ᱥᱟᱦᱟᱡᱽᱡᱚ ᱠᱚᱨᱩᱪᱷᱮ ᱟᱢᱟᱠᱩ, ᱵᱚᱦᱩᱛ ᱠᱷᱩᱥᱤ ᱞᱟᱜᱩᱪᱷᱮ ᱟᱢᱟᱠᱩ᱾ ᱟᱫᱚ ᱱᱤᱛᱚᱜ ᱫᱚ ᱦᱟᱸᱜ ᱟᱫᱚ ᱢᱟᱲᱟᱝ ᱥᱮᱫ ᱪᱟᱞᱟᱜᱼᱟ᱾ ᱟᱨ ᱛᱚ ᱦᱟᱸᱜ ᱵᱟᱨᱭᱟ ᱡᱚᱴᱟ ᱠᱚᱲᱟ ᱧᱟᱢ ᱠᱟᱱᱟ ᱛᱟᱵᱚᱱ᱾ ᱟᱪᱪᱷᱟ, ᱡᱚᱦᱟᱨ ᱜᱮ, ᱡᱚᱦᱟᱨ, ᱡᱚᱦᱟᱨ᱾ ᱦᱮᱸ, ᱡᱚᱦᱟᱨ, ᱡᱚᱦᱟᱨ᱾ ᱢᱟᱥᱮ ᱞᱟᱹᱭ ᱵᱤᱱ, ᱛᱮᱦᱮᱧᱟᱜ ᱪᱮᱫ ᱫᱤᱱ ᱠᱟᱱ ᱛᱟᱵᱚᱱᱟ ᱦᱟᱸᱜ? ᱟᱨ ᱛᱮᱦᱮᱧ ᱫᱚ ᱱᱟᱦᱟᱜ ᱜᱚᱱᱮᱥ ᱪᱚᱛᱩᱨᱛᱷᱤ ᱠᱟᱱᱟ, ᱛᱮᱦᱮᱧ ᱜᱚᱱᱮᱥ ᱯᱩᱡᱟᱹ ᱦᱩᱭᱩᱜ ᱠᱟᱱᱟ᱾ ᱦᱚᱸ᱾ ᱱᱚᱰᱮ ᱠᱤᱥ ᱨᱮ ᱱᱟᱦᱟᱜ, ᱟᱞᱮ ᱱᱚᱰᱮ ᱥᱠᱩᱞ ᱨᱮ, ᱠᱚᱞᱮᱡᱽ ᱨᱮᱜᱮ᱾ ᱟᱨ ᱪᱮᱫ ᱵᱤᱱ ᱵᱩᱡᱷᱟᱹᱣᱮᱫ ᱛᱟᱵᱚᱱ, ᱞᱟᱹᱭ ᱵᱤᱱ? ᱦᱚᱸ, ᱟᱹᱰᱤ ᱨᱟᱹᱥᱠᱟᱹ ᱜᱮ ᱦᱩᱭᱩᱜ ᱠᱟᱱᱟ ᱱᱚᱜᱼᱚ ᱱᱚᱝᱠᱟ᱾ ᱟᱹᱵᱤᱱ ᱱᱚᱣᱟ ᱵᱟᱨᱮᱛᱮ ᱚᱰᱤᱭᱮᱱᱥ ᱪᱮᱫ ᱢᱮᱱ ᱥᱟᱱᱟᱭᱮᱫ ᱵᱤᱱᱟ? ᱟᱹᱵᱤᱱ ᱱᱚᱣᱟ ᱵᱟᱨᱮᱛᱮ ᱚᱰᱤᱭᱮᱱᱥ ᱪᱮᱫ ᱢᱮᱱ ᱥᱟᱱᱟᱭᱮᱫ ᱵᱤᱱᱟ? ᱢᱟ ᱞᱟᱹᱭ ᱧᱚᱜ ᱵᱤᱱ᱾ ᱟᱹᱞᱤᱧ ᱱᱤᱭᱟᱹ ᱢᱮᱱ ᱥᱟᱱᱟ ᱞᱤᱧᱟ ᱡᱮ ᱫᱟᱜᱮᱜᱼᱟᱭ, ᱡᱟᱹᱯᱩᱫᱮᱜᱼᱟᱭ, ᱡᱚᱛᱚ ᱜᱮ ᱥᱮᱴᱮᱨᱚᱜ ᱢᱟᱵᱚ᱾ ᱟᱵᱚ ᱢᱟᱱᱮ ᱟᱵᱚ ᱥᱟᱱᱛᱟᱲ ᱡᱟᱹᱛᱤ ᱨᱮ ᱟᱵᱚ ᱚᱱᱟ ᱯᱩᱡᱟᱹ ᱵᱟᱝ ᱠᱟᱱ ᱨᱮᱦᱚᱸ, ᱦᱳᱭ, ᱡᱮᱦᱮᱛᱩ ᱥᱠᱩᱞ ᱠᱚᱞᱮᱡᱽ ᱵᱚ ᱠᱚᱨᱟᱣᱮᱫᱼᱟ, ᱥᱮᱴᱮᱨᱚᱜ ᱡᱚᱛᱚ ᱦᱚᱲ ᱫᱚᱨᱠᱟᱨ᱾ ᱟᱵᱚ ᱡᱟᱦᱟᱸ ᱞᱮᱠᱟ ᱟᱵᱚ ᱵᱟᱦᱟ ᱵᱚᱸᱜᱟ ᱟᱨ ᱛᱟᱵᱚᱱ ᱡᱟᱦᱟᱸᱭ ᱜᱮ ᱟᱵᱚ ᱥᱟᱱᱛᱟᱲ, ᱡᱟᱦᱟᱸ ᱥᱟᱱᱛᱟᱲ ᱥᱚᱢᱟᱡᱽ ᱨᱮ ᱱᱚᱣᱟ ᱵᱷᱤᱰᱤᱭᱳ ᱵᱚᱱ ᱧᱮᱞᱟ ᱛᱟᱵᱚᱱ ᱦᱟᱸᱜ, ᱢᱟᱱᱮ ᱱᱚᱣᱟ ᱫᱚ ᱢᱟᱱᱮ ᱵᱟᱹᱲᱤᱡ ᱫᱚ ᱟᱞᱚ ᱦᱩᱭᱩᱜ ᱢᱟ, ᱡᱮᱦᱮᱛᱩ ᱟᱞᱮ ᱦᱟᱸᱜ ᱱᱚᱣᱟ ᱠᱚᱞᱮᱡᱽ ᱨᱮ ᱢᱮᱱᱟᱜ ᱞᱮᱭᱟ, ᱢᱟᱱᱮ ᱦᱟᱸᱜ ᱟᱞᱮ ᱢᱟ ᱱᱤᱦᱟᱹᱛ ᱞᱮ ᱦᱤᱡᱩᱜ ᱜᱮᱭᱟ ᱛᱟᱵᱚᱱ᱾ ᱟᱨ ᱱᱚᱣᱟ ᱟᱵᱚ ᱥᱟᱱᱛᱟᱲ ᱯᱚᱨᱚᱵᱽ ᱵᱟᱝ ᱠᱟᱱ ᱨᱮᱦᱚᱸ ᱠᱚᱞᱮᱡᱽ ᱨᱮ ᱦᱮᱡ ᱟᱠᱟᱱ ᱱᱤᱦᱟᱹᱛ ᱜᱮ ᱟᱞᱮ ᱢᱟ ᱱᱚᱰᱮ ᱢᱟ ᱦᱮᱡ ᱢᱟ ᱞᱟᱹᱠᱛᱤ ᱜᱮᱭᱟ᱾ ᱡᱚᱛᱚ ᱢᱮᱥᱟ ᱢᱤᱥᱤ ᱛᱟᱦᱮᱱ ᱠᱟᱱᱟᱞᱮ᱾ ᱢᱮᱥᱟ ᱢᱤᱥᱤ ᱛᱟᱦᱮᱱ ᱠᱟᱱᱟᱞᱮ᱾ ᱟᱫᱚ ᱱᱚᱣᱟ ᱫᱚ ᱪᱮᱫ ᱦᱟᱸᱜ ᱡᱟᱡᱽᱢᱮᱱᱴ ᱫᱚ ᱟᱞᱚ ᱠᱚᱨᱟᱣ ᱢᱟ, ᱵᱟᱠᱷᱟᱱ ᱦᱟᱸᱜ ᱯᱮ ᱨᱳᱥᱴ ᱮᱢᱟᱱ ᱞᱮᱭᱟ ᱛᱟᱵᱚᱱ, ᱚᱱᱟ ᱦᱚᱸᱞᱮ ᱵᱚᱛᱚᱨᱚᱜ ᱠᱟᱱ ᱜᱮᱭᱟ, ᱦᱮᱸ ᱵᱟᱝ? ᱟᱨ ᱱᱚᱣᱟ ᱫᱚ ᱢᱚᱴᱷᱮ ᱛᱟᱵᱚᱱ ᱟᱞᱚᱯᱮ ᱨᱳᱥᱴ ᱵᱟᱲᱟ ᱞᱮᱭᱟ ᱡᱮ ᱵᱟᱝ ᱟᱨ ᱪᱮᱫ ᱞᱮ ᱪᱤᱠᱟᱹᱭᱟ, ᱟᱨ ᱠᱚᱞᱮᱡᱽ ᱨᱮ ᱢᱮᱱᱟᱜ ᱞᱮ ᱛᱟᱵᱚᱱ ᱪᱮᱫ ᱞᱮ ᱪᱤᱠᱟᱹᱭᱟ? ᱱᱟᱦᱟᱜ ᱡᱩᱫᱤ ᱱᱚᱣᱟ ᱡᱟᱭᱜᱟ ᱨᱮ ᱟᱯᱮ ᱯᱮ ᱛᱟᱦᱮᱱᱟ, ᱡᱚᱛᱚ ᱟᱵᱚ ᱦᱚᱸ ᱡᱚᱛᱚ ᱜᱮᱵᱚᱱ ᱪᱟᱞᱟᱜ ᱠᱟᱱ ᱜᱮᱭᱟ, ᱜᱚᱴᱟ ᱜᱮ ᱪᱟᱞᱟᱜ ᱠᱟᱱ ᱜᱮᱭᱟ ᱛᱟᱵᱚᱱ ᱥᱟᱱᱛᱟᱲ ᱠᱚ, ᱟᱨ ᱟᱞᱮ ᱦᱚᱸᱞᱮ ᱦᱮᱡ ᱟᱠᱟᱱ ᱜᱮᱭᱟ ᱱᱚᱰᱮ ᱦᱟᱸᱜ ᱟᱞᱮ ᱟᱫᱚ ᱱᱚᱣᱟ ᱠᱤᱥ ᱤᱭᱩᱱᱤᱵᱷᱟᱨᱥᱤᱴᱤ ᱨᱮᱜᱮ᱾ ᱛᱟᱵᱚᱱ ᱟᱨ ᱦᱟᱸᱜ ᱱᱚᱣᱟ ᱠᱚᱫᱚ ᱧᱮᱞ ᱠᱟᱛᱮ ᱢᱟ ᱟᱞᱚᱯᱮ ᱨᱳᱥᱴ ᱵᱟᱲᱟᱭᱟ, ᱦᱮᱸ ᱵᱟᱝ? ᱪᱮᱫ ᱮᱢ ᱢᱮᱱᱟ? ᱦᱳᱭ, ᱦᱳᱭ᱾ ᱩᱱᱤ ᱫᱟᱫᱟ ᱥᱟᱞᱟᱜ ᱫᱚ ᱦᱟᱸᱜ ᱟᱞᱮ ᱞᱮ ᱦᱮᱡ ᱟᱠᱟᱱᱟ ᱦᱟᱸᱰᱮ ᱠᱷᱚᱱᱟᱜ ᱜᱮ, ᱵᱤᱞᱰᱤᱝ ᱠᱷᱚᱱᱟᱜ ᱜᱮ᱾ ᱟᱨ ᱫᱟᱫᱟ ᱢᱟᱥᱮ ᱤᱧ ᱱᱮᱦᱚᱨ ᱧᱚᱜ ᱢᱮᱭᱟ, ᱛᱮᱦᱮᱧᱟᱜ ᱵᱟᱨᱮᱛᱮ ᱠᱤᱪᱷᱩ ᱞᱟᱹᱭ ᱧᱚᱜ ᱵᱤᱱ ᱥᱮ᱾ ᱛᱮᱦᱮᱧ ᱵᱚ ᱦᱮᱡ ᱧᱟᱯᱟᱢ ᱩᱛᱟᱹᱨ ᱟᱠᱟᱱᱟ, ᱡᱚᱛᱚ ᱜᱮ ᱦᱟᱸᱜ ᱵᱚ ᱦᱮᱡ ᱢᱤᱫ ᱩᱛᱟᱹᱨ ᱟᱠᱟᱱᱟ᱾ ᱛᱮᱦᱮᱧ ᱜᱚᱬᱮᱥ ᱯᱩᱡᱟᱹ ᱞᱮᱠᱟᱱ ᱫᱤᱱ ᱨᱮ ᱟᱨ ᱠᱤᱪᱷᱩ ᱢᱤᱫ ᱵᱟᱨ ᱞᱟᱹᱭ ᱧᱚᱜ ᱵᱤᱱ᱾ ᱤᱧ ᱫᱚ ᱢᱮᱥᱟ ᱟᱠᱟᱱᱟ ᱱᱚᱰᱮ ᱟᱯᱮ᱾ ᱟᱹᱰᱤ ᱡᱚᱛᱷᱟᱛ ᱨᱮᱱᱟᱜ ᱠᱟᱛᱷᱟ ᱠᱟᱱᱟ᱾ ᱟᱨ ᱦᱮᱡ ᱟᱠᱟᱱᱟᱞᱮ ᱱᱟᱦᱟᱜ ᱱᱚᱜᱼᱚᱭ ᱜᱚᱬᱮᱥ ᱯᱩᱡᱟᱹ ᱦᱩᱭᱩᱜ ᱠᱟᱱᱟ ᱱᱟᱦᱟᱜ᱾ ᱜᱤᱫᱽᱨᱟᱹ ᱠᱷᱚᱱ ᱱᱚᱣᱟ ᱠᱚᱢᱟ ᱦᱩᱭ ᱟᱹᱜᱩ ᱟᱠᱟᱱᱟ, ᱧᱮᱞ ᱟᱹᱜᱩ ᱟᱠᱟᱱᱟ᱾ ᱮᱱᱠᱷᱟᱱ ᱦᱚᱭᱛᱳ ᱫᱷᱚᱨᱚᱢ ᱵᱤᱨᱳᱫᱷ ᱛᱮᱢᱟ ᱵᱟᱹᱧ ᱢᱮᱱᱟ ᱡᱮ ᱚᱠᱚᱭᱟᱜ ᱯᱟᱨᱟᱵᱽ ᱠᱟᱱᱟ ᱢᱮᱱᱛᱮ, ᱚᱠᱚᱭᱤᱡ ᱫᱮᱵᱟ ᱠᱟᱱᱟ ᱢᱮᱱᱛᱮ, ᱚᱱᱟ ᱢᱟ ᱡᱚᱛᱚ ᱠᱚ ᱵᱟᱲᱟᱭ ᱟᱠᱟᱫᱟ᱾ ᱛᱟᱨᱯᱚᱨᱮ ᱱᱤᱛᱚᱜ ᱫᱚ ᱛᱟᱵᱚᱱ ᱦᱟᱸᱜ ᱚᱱᱟ ᱢᱚᱱᱫᱤᱨ ᱠᱚ ᱫᱟᱬᱟ ᱵᱟᱲᱟ ᱦᱩᱭ ᱠᱟᱛᱮ ᱱᱤᱛᱚᱜ ᱫᱚᱞᱮ ᱚᱰᱚᱠ ᱠᱟᱱᱟ ᱡᱚᱛᱚ᱾ ᱟᱞᱚᱢ ᱛᱤᱸᱜᱩᱱᱟ᱾ ᱟᱹᱞᱤᱧ ᱠᱚᱲᱟ ᱠᱚ ᱦᱟᱸᱜ, ᱦᱮᱸ ᱞᱮ᱾ ᱱᱤᱛᱚᱜ ᱫᱚ ᱦᱟᱸᱜ ᱞᱮ ᱞᱟᱦᱟ ᱤᱫᱤᱭᱟ ᱵᱟᱹᱭ ᱵᱟᱹᱭ ᱛᱮ, ᱢᱚᱱᱫᱤᱨ ᱥᱮᱫ ᱞᱮ ᱢᱚᱦᱰᱟ ᱤᱫᱤᱭᱟ ᱛᱟᱵᱚᱱ ᱦᱟᱸᱜ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ ᱚᱱᱟ ᱤᱭᱟᱹ ᱠᱚᱫᱚ ᱛᱟᱵᱚᱱ ᱦᱟᱸᱜ᱾ ᱟᱨ ᱡᱩᱫᱤ ᱵᱮᱥ ᱯᱮ ᱵᱩᱡᱷᱟᱹᱣ ᱛᱟᱵᱚᱱ, ᱱᱤᱦᱟᱹᱛ ᱞᱟᱹᱭᱟᱹᱧ ᱯᱮ ᱛᱟᱵᱚᱱ ᱦᱟᱸᱜ, ᱱᱚᱜᱼᱚ ᱱᱚᱝᱠᱟ ᱠᱟᱪᱟ ᱠᱚ ᱦᱟᱸᱜ ᱡᱷᱟᱹᱞ ᱡᱷᱟᱹᱞ ᱥᱮᱫ ᱠᱚ ᱤᱭᱟᱹᱜ ᱠᱟᱱ ᱛᱟᱵᱚᱱᱟ᱾ ᱟᱫᱚ ᱮᱱᱠᱷᱟᱱ ᱱᱤᱛᱚᱜ ᱫᱚ ᱦᱟᱸᱜ ᱱᱤᱝᱠᱟᱹ ᱜᱮ ᱱᱚᱰᱮ ᱫᱚ ᱦᱟᱸᱜ ᱵᱷᱤᱰᱤᱭᱳ ᱵᱮᱱᱟᱣ ᱵᱟᱲᱟ ᱠᱟᱛᱮ ᱫᱚ ᱢᱟᱲᱟᱝ ᱥᱮᱫ ᱞᱮ ᱪᱟᱞᱟᱜ ᱠᱟᱱᱟ ᱛᱟᱵᱚᱱ᱾ ᱟᱨ ᱢᱟᱲᱟᱝ ᱥᱮᱫᱟᱜ ᱵᱷᱤᱰᱤᱭᱳ ᱤᱧ ᱟᱹᱜᱩ ᱟᱯᱮᱭᱟ, ᱤᱧ ᱟᱥᱟᱭᱟᱹᱧ᱾ ᱟᱨ ᱫᱮᱞᱟ ᱡᱟᱹᱥᱛᱤ ᱰᱮᱨᱤ ᱵᱟᱝ ᱠᱟᱛᱮ ᱫᱮᱞᱟ ᱱᱤᱛᱚᱜ ᱫᱚ ᱦᱟᱸᱜ ᱢᱟᱲᱟᱝ ᱥᱮᱫ ᱵᱚᱱ ᱪᱟᱞᱟᱣ ᱞᱟᱦᱟ ᱞᱮᱱ ᱜᱮ᱾ ᱮᱱᱠᱷᱟᱱ ᱱᱚᱰᱮᱱᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱫ ᱛᱟᱵᱚᱱ᱾ ᱟᱨ ᱱᱤᱛᱚᱜ ᱫᱚ ᱦᱟᱸᱜ ᱢᱟᱲᱟᱝ ᱥᱮᱫ ᱤᱧ ᱫᱮᱠᱷᱟᱣ ᱟᱯᱮᱭᱟ ᱛᱟᱵᱚᱱ, ᱦᱮᱸ ᱞᱮ, ᱫᱮᱞᱟ ᱵᱚᱱ᱾ ପିଲାମାନେ ସମସ୍ତେ ଫୁଲ ପାଇଗଲ। ଆମେ ଯେତେବେଳେ ପୁଷ୍ପାଞ୍ଜଳି ଦେବା, ସାର୍ ଯେତେବେଳେ ଆସିବେ, ସମସ୍ତେ ଆମେ ପ୍ରଣାମ କରିବା। ତାପରେ ଆମେ ଯେତେବେଳେ ପୁଷ୍ପାଞ୍ଜଳି ଦେବା, କିରି ଫୁଲ ଦେବାକୁ ଚେଷ୍ଟା କରିବ ନାହିଁ। ଠିକ ଅଛି? କଣ ହେଇଛି? ଯାହାକୁ ଭଲ ଲାଗୁନି, ତାକୁ ସେପଟେ ବାହାର କରିଦିଅ। ᱫᱮᱞᱟ, ᱫᱮᱞᱟ, ᱫᱮᱞᱟ᱾ ᱚᱰᱚᱠ ᱯᱮ, ᱚᱰᱚᱠ ᱯᱮ᱾ ଆରାମ ସେ, ଆରାମ ସେ। ᱛᱟᱵᱚᱱ ᱫᱟᱫᱟ, ᱦᱮᱸ, ᱱᱤᱛᱚᱜ ᱧᱮᱞ ᱢᱟᱵᱚᱱ ᱧᱮᱞ ᱵᱟᱲᱟ ᱠᱮᱜᱼᱟ ᱜᱚᱴᱟ ᱜᱮ, ᱦᱮᱸ᱾ ᱟᱨ ᱱᱚᱝᱠᱟ, ᱱᱚᱜᱼᱚ ᱱᱚᱝᱠᱟ ᱫᱟᱜᱮᱫ ᱛᱟᱵᱚᱱ ᱦᱟᱸᱜ, ᱟᱨ ᱫᱟᱜ ᱢᱟ ᱫᱟᱜ ᱩᱛᱟᱹᱨᱮᱜᱼᱟ᱾ ᱟᱨ ᱱᱚᱣᱟ ᱫᱟᱜ ᱤᱫᱤ ᱠᱟᱛᱮ ᱪᱮᱫ ᱵᱮᱱ ᱢᱮᱱᱟ, ᱞᱟᱹᱭ ᱵᱮᱱ? ᱛᱤᱱᱟᱹᱜ ᱥᱟᱨ ᱥᱟᱹᱜᱩᱱᱟ ᱚᱱᱠᱟ ᱞᱟᱹᱭ ᱧᱚᱜ ᱢᱮ᱾ ᱟᱹᱰᱤ ᱜᱮ ᱥᱟᱨ ᱥᱟᱹᱜᱩᱱᱟ᱾ ᱟᱹᱰᱤ ᱛᱟᱡᱟ ᱵᱩᱡᱷᱟᱹᱜ ᱠᱟᱱᱟ ᱞᱚᱥᱚᱫ ᱨᱮ᱾ ᱠᱟᱪ ᱠᱟᱪ᱾ ᱠᱟᱪ ᱠᱟᱪ᱾ ᱠᱟᱪ ᱠᱟᱪ᱾ ᱪᱮᱫ ᱞᱮᱠᱟ, ᱦᱮᱸ, ᱛᱮᱦᱮᱧᱟᱜ ᱫᱤᱱ ᱫᱚ ᱛᱮᱦᱮᱧ ᱫᱚ ᱯᱩᱨᱟᱹ ᱥᱟᱨ ᱥᱟᱹᱜᱩᱱ ᱜᱮ ᱛᱟᱵᱚᱱᱟ, ᱦᱮᱸ? ᱟᱹᱰᱤ ᱛᱟᱡᱟ᱾ ᱟᱨ ᱱᱩᱭ ᱦᱚᱸ ᱛᱟᱵᱚᱱ ᱤᱧ ᱢᱤᱫᱴᱟᱝ ᱜᱟᱛᱮ ᱠᱟᱱ ᱜᱮᱭᱟ ᱦᱟᱸᱜ, ᱵᱮᱥ ᱜᱟᱛᱮ ᱜᱮ, ᱡᱟᱦᱟᱸ ᱡᱮ ᱢᱟᱱᱮ 14 ᱵᱚᱨᱥᱚ ᱞᱤᱧ ᱦᱩᱭᱱᱟ ᱦᱟᱸᱜ, ᱟᱞᱮ ᱜᱮ ᱢᱮᱱᱟᱜ ᱞᱮᱭᱟ ᱱᱩᱠᱩ, ᱱᱩᱭ ᱢᱤᱫᱴᱟᱝ, ᱱᱩᱭ ᱢᱟ ᱯᱮ, ᱱᱩᱭ ᱢᱟ ᱞᱟᱹᱭ ᱠᱟᱛᱮ ᱱᱩᱭ ᱞᱟᱹᱭ ᱢᱟ ᱵᱟᱭ ᱜᱟᱱᱚᱜᱼᱟ᱾ ᱱᱩᱭ ᱞᱟᱹᱭ ᱠᱟᱛᱮ ᱛᱟᱵᱚᱱ, ᱟᱨ ᱱᱩᱭ ᱦᱟᱸᱜ, ᱟᱨ ᱱᱩᱠᱤᱱᱟᱜ ᱫᱚ ᱛᱟᱵᱚᱱ ᱦᱟᱸᱜ ᱥᱳᱥᱟᱞ ᱡᱚᱱ ᱛᱟᱹᱠᱤᱱ᱾ ᱟᱨ ᱱᱩᱠᱤᱱᱟᱜ ᱫᱤᱥᱚᱢ ᱫᱚ ᱦᱟᱸᱜ ᱛᱟᱵᱚᱱ ᱠᱮᱣᱚᱱᱡᱷᱚᱨ ᱫᱤᱥᱚᱢ ᱦᱟᱸᱜ᱾ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱛᱮᱦᱮᱧ ᱫᱚ ᱚᱠᱟᱢ ᱦᱮᱡ ᱟᱠᱟᱱᱟ? ᱱᱚᱰᱮ ᱜᱚᱬᱮᱥ ᱯᱩᱡᱟᱹ ᱵᱟᱠᱷᱨᱟ ᱦᱮᱡ ᱟᱠᱟᱱᱟ᱾ ᱟᱨ ᱫᱟᱜ ᱮᱫᱟᱭ? ᱚ, ᱫᱟᱜ ᱫᱟᱜ ᱜᱮ ᱦᱮᱡ ᱟᱠᱟᱱᱟ, ᱨᱟᱹᱥᱠᱟᱹ ᱛᱮ ᱟᱨ ᱪᱮᱫ ᱮᱢ ᱢᱮᱱᱟ᱾ ᱫᱟᱜ ᱫᱟᱜ ᱛᱮᱞᱮ ᱦᱮᱡ ᱟᱠᱟᱱᱟ ᱦᱟᱸᱜ, ᱱᱩᱭ ᱦᱚᱸ ᱟᱹᱞᱤᱧ ᱡᱚᱴᱟᱣ ᱠᱚᱲᱟ ᱠᱟᱱ ᱜᱮᱭᱟᱭ, ᱱᱩᱠᱤᱱᱟᱜ ᱠᱞᱟᱥ ᱫᱚ ᱛᱟᱹᱠᱤᱱ ᱦᱟᱸᱜ +2 ᱥᱮᱠᱮᱱᱰ ᱤᱭᱟᱨ ᱥᱮ, +2 ᱥᱮᱠᱮᱱᱰ ᱤᱭᱟᱨ ᱛᱟᱹᱠᱤᱱ᱾ ᱟᱨ ᱱᱩᱠᱤᱱ ᱫᱚ ᱦᱟᱸᱜ ᱠᱤᱱ ᱚᱠᱟ ᱨᱮᱱ ᱠᱟᱱᱟ? ᱟᱞᱮ ᱠᱮᱣᱡᱷᱚᱨ᱾ ᱠᱮᱣᱡᱷᱚᱨ ᱛᱮᱜᱮ ᱱᱟᱦᱟᱜ, ᱦᱮᱸ? ᱟᱨ ᱢᱟᱥᱮ ᱠᱤᱪᱷᱩ ᱪᱮᱫ ᱮᱢ ᱞᱟᱹᱭ ᱧᱚᱜ ᱠᱟᱱᱟ ᱚᱰᱤᱭᱮᱱᱥ ᱠᱚ? ᱫᱟᱜ ᱮᱫ ᱫᱚ ᱟᱨᱦᱚᱸ ᱫᱟᱜ ᱛᱩᱫ ᱠᱚ ᱦᱮᱡ ᱟᱠᱟᱱᱟ, ᱪᱮᱫ ᱞᱮᱠᱟᱢ ᱞᱟᱹᱭ ᱧᱚᱜ ᱠᱟᱱᱟ? ᱪᱮᱫ ᱤᱧ ᱞᱟᱹᱭᱟ ᱚᱰᱤᱭᱮᱱᱥ ᱠᱚ? ᱛᱚ ᱫᱟᱜ ᱫᱟᱜ ᱛᱮᱞᱮ ᱦᱮᱡ ᱟᱠᱟᱱᱟ ᱨᱟᱹᱥᱠᱟᱹ ᱛᱮᱜᱮ᱾ ᱜᱚᱬᱮᱥ ᱯᱩᱡᱟᱹ᱾ तदनन्तरम् अनुस्वारपरधरः। ᱱᱚᱣᱟ ᱛᱮᱦᱮᱧ ᱞᱮᱠᱟᱱ ᱫᱤᱱ ᱨᱮ ᱦᱟᱸᱜ ᱡᱟᱦᱟᱸ ᱟᱵᱚ ᱠᱷᱨᱤᱥᱴᱟᱱ ᱦᱟᱸᱜ ᱡᱟᱦᱟᱸ ᱯᱟᱞᱚᱱᱚᱜ ᱠᱟᱱᱟ, ᱡᱟᱦᱟᱸ ᱜᱚᱬᱮᱥ ᱯᱩᱡᱟᱹ ᱦᱟᱸᱜ, ᱦᱮᱸ ᱞᱟ? ᱟᱨ ᱱᱚᱣᱟ ᱵᱟᱲᱟᱭ ᱜᱮ ᱢᱟᱱᱮ ᱯᱨᱚᱛᱤ ᱵᱚᱨᱥᱚ ᱜᱮ ᱱᱚᱣᱟ ᱯᱟᱞᱚᱱᱚᱜ ᱠᱟᱱᱟ, ᱵᱟᱴ ᱟᱹᱵᱤᱱᱟᱜ ᱢᱚᱱᱮ ᱨᱮ ᱡᱟᱦᱟᱸ ᱥᱟᱨᱥᱟᱜ ᱠᱟᱱᱟ, ᱛᱮᱦᱮᱧ ᱢᱟ ᱥᱮᱛᱟᱜ ᱵᱮᱲᱟ ᱜᱮ ᱦᱟᱸᱜ ᱫᱟᱜ ᱡᱷᱤᱯᱤᱨ ᱡᱟᱹᱲᱤ ᱮ ᱥᱟᱹᱜᱩᱱ ᱟᱵᱚᱱ ᱠᱟᱱᱟ, ᱦᱮᱸ ᱞᱟ? ᱛᱚ ᱠᱤᱪᱷᱤ ᱟᱵᱚᱨᱮᱱ ᱚᱰᱤᱭᱮᱱᱥ ᱠᱚ ᱡᱟᱦᱟᱸ ᱠᱚ ᱧᱮᱞᱮᱫ ᱛᱟᱵᱚᱱᱟ ᱦᱟᱸᱜ, ᱠᱤᱪᱷᱤ ᱛᱮᱦᱮᱧᱟᱜ ᱫᱤᱱ ᱨᱮ ᱠᱤᱪᱷᱤ ᱢᱟᱥᱮ ᱞᱟᱹᱭ ᱪᱟᱞ ᱧᱚᱜ ᱵᱤᱱ᱾ ᱛᱮᱦᱮᱧ ᱫᱚ ᱤᱧ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱟᱞᱮ ᱞᱮ ᱧᱮᱞᱮᱫᱼᱟ ᱡᱮ ᱥᱮᱛᱟᱜ ᱠᱷᱚᱱᱟᱜ ᱜᱮ ᱡᱷᱤᱯᱤᱨ ᱡᱷᱤᱯᱤᱨ ᱮ ᱫᱟᱜᱮᱜᱼᱟ᱾ ᱟᱫᱚ ᱟᱞᱮ ᱫᱚ ᱚᱱᱟ ᱫᱚ ᱵᱟᱞᱮ ᱢᱮᱱᱟ ᱡᱮ ᱪᱟᱸᱫᱚ ᱵᱚᱸᱜᱟ ᱱᱚᱣᱟ ᱰᱤᱥᱴᱟᱵ ᱮᱫ ᱵᱚᱱᱟ᱾ ᱪᱟᱸᱫᱚ ᱵᱚᱸᱜᱟ ᱫᱚ ᱟᱞᱮ ᱞᱮ ᱵᱷᱟᱹᱵᱤᱭᱟ ᱡᱮ ᱟᱫᱚ ᱥᱟᱹᱜᱩᱱ ᱪᱟᱞ ᱟᱞᱮ ᱠᱟᱱᱟᱭ, ᱤᱱᱟᱹ ᱛᱮᱞᱮ ᱵᱩᱡᱷᱟᱹᱣ ᱫᱟᱲᱮᱭᱟᱜ ᱠᱟᱱᱟ᱾ ᱮᱱᱛᱮ ᱨᱮᱦᱚᱸ ᱫᱟᱜᱮᱫ ᱨᱮᱦᱚᱸ ᱜᱮ ᱟᱞᱮ ᱞᱮ ᱥᱮᱴᱮᱨ ᱟᱠᱟᱱ ᱜᱮᱭᱟ᱾ ᱟᱨ ᱟᱞᱮ ᱜᱚᱬᱮᱥ ᱵᱟᱵᱟ ᱥᱟᱞᱟᱜ ᱦᱚᱸᱞᱮ ᱫᱚᱨᱥᱚᱱ ᱟᱹᱜᱩ ᱠᱮᱫ ᱜᱮᱭᱟ᱾